ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱯᱮ ᱯᱮ ᱧᱮᱞᱮᱫ ᱠᱟᱱ ᱥᱟᱱᱛᱷᱟᱞᱤ ᱞᱟᱭᱤᱵᱷ 24᱾ ᱛᱮᱦᱮᱧ ᱫᱚ ᱟᱨᱦᱚᱸ ᱟᱹᱰᱤ ᱫᱤᱱ ᱯᱚᱨ ᱵᱟᱨᱭᱟ ᱵᱷᱤᱰᱤᱭᱳ ᱵᱟᱨᱮᱛᱮᱧ ᱞᱟᱹᱭ ᱵᱚᱱᱟ᱾ ᱟᱨ ᱱᱚᱣᱟ ᱵᱷᱤᱰᱤᱭᱳ ᱫᱚ ᱚᱠᱟ ᱠᱚᱨᱮ ᱟᱯᱞᱳᱰᱚᱜᱼᱟ ᱚᱱᱟ ᱞᱟᱹᱭ ᱵᱚᱱᱟ, ᱟᱨ ᱛᱤᱥ ᱟᱯᱞᱳᱰᱚᱜᱼᱟ ᱚᱱᱟ ᱵᱚᱱ ᱵᱟᱰᱟᱭᱟ ᱱᱤᱭᱟᱹ ᱵᱷᱤᱰᱤᱭᱳ ᱨᱮ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱯᱮ, ᱛᱚᱵᱮ ᱟᱹᱱᱤᱡ ᱯᱮ ᱵᱟᱰᱟᱭᱟ᱾ ᱱᱚᱣᱟ ᱵᱷᱤᱰᱤᱭᱳ ᱫᱚ ᱟᱹᱰᱤ ᱩᱥᱟᱹᱨᱟ ᱜᱮ ᱤᱞᱤᱭᱟᱥ ᱢᱟᱨᱟᱱᱰᱤ ᱢᱤᱣᱡᱤᱠ ᱵᱷᱤᱰᱤᱭᱳ ᱤᱭᱩᱴᱩᱵᱽ ᱪᱮᱱᱮᱞ ᱨᱮ ᱟᱯᱞᱳᱰᱚᱜᱼᱟ ᱦᱟᱸᱜ᱾ ᱡᱟᱭ ᱫᱟᱫᱟ ᱜᱚᱲᱚᱢ ᱵᱟᱵᱟ ᱵᱤᱫᱟᱹᱞ ᱨᱮ ᱮᱠᱮᱱ ᱵᱟᱜᱣᱟ ᱰᱮᱸᱜᱟ ᱛᱤᱭᱟᱞ ᱴᱟᱯᱟ᱾ ᱡᱟᱭ ᱫᱟᱫᱟ ᱜᱚᱲᱚᱢ ᱵᱟᱵᱟ᱾ ᱱᱚᱣᱟ ᱡᱷᱟᱱᱟᱨ ᱡᱷᱟᱱᱟᱨ ᱮᱞᱵᱟᱢ ᱨᱮᱫᱚ ᱠᱚ ᱠᱟᱹᱢᱤ ᱟᱠᱟᱫᱟ ᱥᱩᱯᱟᱨ ᱥᱴᱟᱨ ᱞᱮᱠᱟ ᱛᱮᱫᱚ ᱯᱚᱝᱠᱚᱡᱽ ᱟᱨ ᱤᱞᱤᱭᱟᱥ ᱢᱟᱨᱰᱤ ᱟᱨ ᱩᱯᱮᱱᱫᱨᱚ ᱥᱚᱨᱮᱱ ᱟᱨ ᱥᱟᱶᱛᱮ ᱢᱮᱱᱟᱭ ᱠᱤᱱᱟ ᱜᱚᱝᱜᱟᱵᱚᱛᱤ ᱟᱨ ᱥᱮᱯᱷᱟᱞᱤ᱾ ᱩᱱᱠᱤᱱ ᱠᱤᱱ ᱠᱟᱹᱢᱤ ᱟᱠᱟᱫᱟ ᱞᱮᱰᱤᱥ ᱟᱨᱴᱤᱥᱴ ᱞᱮᱠᱟ ᱛᱮᱫᱚ᱾ ᱵᱤᱫᱟᱹᱞ ᱨᱮ ᱮᱠᱮᱱ ᱵᱟᱜᱣᱟ ᱰᱮᱸᱜᱟ ᱵᱟᱵᱟ ᱛᱟᱠᱚ᱾ ᱡᱩᱜᱽ ᱫᱚ ᱵᱚᱫᱚᱞᱮᱱ, ᱦᱮᱸ, ᱥᱚᱢᱚᱭ ᱯᱟᱨᱚᱢᱮᱱ, ᱥᱟᱱᱟᱢ ᱱᱚᱣᱟ ᱥᱮᱨᱮᱧ ᱮ ᱚᱞ ᱠᱟᱜ ᱩᱱᱤ ᱫᱚ ᱦᱩᱭᱩᱜ ᱠᱟᱱᱟ ᱢᱤᱠᱟᱭᱮᱞ ᱢᱟᱨᱟᱱᱰᱤ, ᱟᱨ ᱡᱟᱦᱟᱸᱭ ᱥᱮᱨᱮᱧ ᱠᱟᱜ ᱩᱱᱤ ᱫᱚ ᱦᱩᱭᱩᱜ ᱠᱟᱱᱟ ᱥᱴᱮᱯᱷᱟᱱ ᱴᱩᱰᱩ, ᱟᱨ ᱢᱤᱣᱡᱤᱠ ᱫᱚᱠᱤᱱ ᱮᱢ ᱠᱟᱫᱟ ᱯᱚᱨᱤᱛᱳᱥ ᱢᱩᱨᱢᱩ ᱟᱨ ᱥᱴᱮᱯᱷᱟᱱ ᱴᱩᱰᱩ ᱥᱴᱩᱰᱤᱭᱳ ᱨᱮᱠᱚ᱾ ᱢᱚᱰᱟᱨᱱ ᱯᱷᱮᱥᱚᱱ ᱵᱟᱵᱟ᱾ ᱟᱨ ᱱᱚᱣᱟ ᱵᱷᱤᱰᱤᱭᱳ ᱫᱚᱭ ᱠᱮᱢᱮᱨᱟ ᱠᱟᱫᱟ ᱱᱚᱭᱚᱱ ᱢᱟᱨᱟᱱᱰᱤ ᱟᱨ ᱮᱰᱤᱴ ᱠᱟᱫᱟ ᱤᱞᱤᱭᱟᱥ ᱢᱟᱨᱟᱱᱰᱤ ᱜᱮ, ᱟᱨ ᱰᱟᱭᱨᱮᱠᱴᱚᱨ ᱫᱚᱭ ᱦᱩᱭᱩᱜ ᱠᱟᱱᱟ ᱯᱚᱝᱠᱚᱡᱽ, ᱟᱵᱚᱨᱮᱱ ᱥᱩᱯᱟᱨ ᱥᱴᱟᱨ ᱦᱤᱨᱳ᱾ ᱫᱚᱥᱟᱨᱟᱜ ᱫᱚ ᱦᱩᱭᱩᱜ ᱠᱟᱱᱟ ᱯᱷᱮᱥᱚᱱ ᱥᱟᱸᱜᱟᱛ᱾ ᱤᱱᱟᱹ ᱯᱷᱮᱥᱚᱱ ᱥᱟᱸᱜᱟᱛ ᱵᱷᱤᱰᱤᱭᱳ ᱨᱮᱱ ᱦᱤᱨᱳ ᱦᱤᱨᱳᱭᱤᱱ ᱫᱚᱠᱤᱱ ᱦᱩᱭᱩᱜ ᱠᱟᱱᱟ ᱢᱤᱥᱴᱟᱨ ᱥᱚᱧᱡᱩ ᱵᱟᱹᱵᱩ ᱟᱨ ᱢᱟᱨᱤᱭᱟᱢ ᱦᱮᱢᱵᱨᱚᱢ, ᱟᱨ ᱠᱚ ᱟᱨᱴᱤᱥᱴ ᱫᱚ ᱢᱮᱱᱟᱭ ᱠᱟᱫᱮᱭᱟ ᱛᱟᱭᱚᱢ ᱛᱮ ᱢᱮᱠᱟᱯ ᱯᱷᱮᱥᱚᱱ ᱥᱟᱭᱤᱰ ᱵᱮᱜᱽ ᱜᱚᱜ ᱠᱟᱛᱮ, ᱪᱮᱦᱨᱟ ᱠᱚ ᱮᱥᱮᱫ ᱠᱟᱛᱮ, ᱵᱚᱭᱯᱷᱨᱮᱱᱰ ᱴᱷᱮᱱ ᱩᱠᱩ ᱠᱟᱛᱮ, KTM bike ᱨᱮᱯᱮ ᱤᱱᱡᱚᱭ ᱵᱟᱲᱟ᱾ ᱱᱚᱣᱟ ᱫᱚᱭ ᱥᱮᱨᱮᱧ ᱠᱟᱫᱟ ᱥᱴᱮᱯᱷᱟᱱ ᱴᱩᱰᱩ ᱜᱮ ᱟᱨ ᱰᱟᱭᱨᱮᱠᱴᱚᱨ ᱞᱮᱠᱟᱛᱮ ᱠᱟᱹᱢᱤ ᱟᱠᱟᱫᱟ ᱫᱮᱣᱨᱟᱡᱽ ᱥᱚᱨᱮᱱ᱾ ᱩᱱᱤ ᱰᱟᱭᱨᱮᱠᱴᱚᱨ ᱞᱮᱠᱟᱛᱮ ᱠᱟᱹᱢᱤ ᱠᱟᱫᱟ᱾ ᱟᱨ ᱱᱚᱣᱟ ᱵᱷᱤᱰᱤᱭᱳ ᱫᱚ ᱵᱟᱨ ᱫᱤᱱ ᱛᱟᱭᱚᱢ ᱯᱷᱮᱥᱚᱱ ᱥᱟᱸᱜᱟᱛ ᱮᱠᱥ ᱵᱚᱭᱯᱷᱨᱮᱱᱰ ᱫᱤᱥᱟᱹ ᱠᱟᱛᱮ ᱢᱮᱫ ᱫᱟᱜ ᱯᱮ ᱡᱚᱢ᱾ ᱥᱟᱱᱤ ᱴᱩᱰᱩ ᱚᱯᱷᱤᱥᱤᱭᱟᱞ ᱤᱭᱩᱴᱩᱵᱽ ᱪᱮᱱᱮᱞ ᱨᱮ ᱦᱤᱡᱩᱜᱼᱟ ᱟᱨ ᱚᱱᱟ ᱥᱟᱱᱤ ᱴᱩᱰᱩ ᱚᱯᱷᱤᱥᱤᱭᱟᱞ ᱤᱭᱩᱴᱩᱵᱽ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱛᱟᱵᱚᱱ ᱯᱮ ᱟᱨ ᱥᱟᱶᱛᱮ ᱱᱚᱣᱟ ᱥᱟᱱᱛᱟᱞᱤ ᱞᱟᱭᱤᱵᱷ 24 ᱦᱚᱸ ᱥᱟᱵᱥᱠᱨᱟᱭᱤᱵ ᱠᱟᱛᱟᱵᱚᱱ ᱯᱮ᱾ ᱫᱩᱢᱠᱟᱹ ᱨᱮᱭᱟᱜ ᱯᱷᱮᱥᱚᱱ ᱥᱟᱡᱽ ᱯᱷᱮᱢᱟᱥ ᱜᱮᱭᱟ᱾ ᱟᱨᱦᱚᱸ ᱨᱮᱜᱩᱞᱟᱨ ᱯᱮ ᱧᱟᱢᱟ ᱡᱟᱵᱮ ᱵᱟᱛ᱾